ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱰᱟᱱ ᱠᱩᱨᱩᱴ ᱴᱟᱠᱩᱨ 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 ᱰᱟᱝᱜᱤ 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 ᱰᱩᱢ᱾ ᱵᱷᱟᱭᱟ, ᱦᱮᱸ ᱵᱟᱹᱦᱩ, ᱫᱮᱥᱮ ᱫᱮᱥᱮ ᱩᱰᱩᱠᱚᱜ ᱢᱮ᱾ ᱚᱠᱟ ᱪᱟᱵᱟᱭᱮᱱᱟ ᱠᱚ ᱚᱲᱟᱜ ᱦᱚᱲ ᱠᱚ? ᱦᱚᱸ ᱵᱟ, ᱪᱟᱞᱟᱜ ᱠᱟᱹᱱᱟᱹᱧ᱾ ᱢᱟ, ᱢᱟ, ᱞᱚᱜᱚᱱ᱾ ᱵᱟᱹᱦᱩ, ᱱᱚᱣᱟ ᱥᱩᱠᱨᱤ ᱡᱤᱞ ᱞᱤᱧ ᱟᱹᱜᱩ ᱟᱠᱟᱫ᱾ ᱱᱚᱣᱟ ᱠᱟᱹᱴᱤᱡ ᱫᱩᱥᱮ ᱩᱛᱩ ᱧᱚᱜ ᱢᱮ᱾ ᱥᱩᱠᱨᱤ ᱡᱤᱞ? ᱦᱚᱸ᱾ ᱮ ᱵᱟᱝ, ᱱᱚᱣᱟ ᱥᱩᱠᱨᱤ ᱡᱤᱞ ᱩᱛᱩ ᱪᱚᱸᱫᱟ ᱵᱟᱹᱧ ᱵᱟᱲᱟᱭᱟ᱾ ᱟᱨ ᱦᱚᱯᱚᱱ ᱤᱧ ᱫᱚ ᱚᱠᱟᱭᱮᱱᱟ? ᱩᱱᱤ ᱢᱟ ᱡᱟᱹᱯᱤᱫ ᱟᱠᱟᱫ᱾ ᱚ ᱦᱚᱸ᱾ ᱦᱚᱸ, ᱦᱚᱸ, ᱦᱟᱯᱮ ᱥᱮ ᱞᱤᱧ ᱧᱮᱞ ᱞᱮᱜᱮ᱾ ᱦᱚᱦᱚᱭ ᱵᱤᱱ ᱫᱚ᱾ ᱦᱚᱸ, ᱦᱚᱸ᱾ ᱦᱮ ᱵᱟᱹᱵᱩ, ᱵᱟᱹᱵᱩᱭᱟ᱾ ᱦᱮᱸ? ᱢᱟᱥᱮ, ᱢᱟᱥᱮ ᱵᱮᱨᱮᱫ ᱢᱮ᱾ ᱮ ᱵᱟ, ᱪᱮᱫ ᱮᱢ ᱦᱚᱦᱚ ᱠᱮᱜᱼᱟ ᱥᱮ? ᱦᱳᱭ, ᱚᱱᱟ ᱥᱩᱠᱨᱤ ᱡᱤᱞ ᱤᱧ ᱟᱹᱜᱩ ᱟᱠᱟᱫ, ᱫᱩᱥᱮ ᱠᱟᱹᱴᱤᱡ ᱩᱛᱩ ᱧᱚᱜ ᱢᱮ᱾ ᱠᱟᱹᱢᱤ ᱫᱚ ᱪᱮᱫ ᱦᱚᱸ ᱵᱟᱝ, ᱜᱤᱛᱤᱡ ᱨᱮᱜᱮᱢ ᱛᱟᱦᱮᱱ ᱠᱟᱱᱟ᱾ ᱮ ᱵᱟ, ᱥᱩᱠᱨᱤ ᱡᱤᱞ ᱵᱟ? ᱦᱳᱭ, ᱦᱳᱭ᱾ ᱥᱩᱠᱨᱤ ᱡᱤᱞ ᱮᱢ ᱟᱹᱜᱩ ᱠᱮᱜᱼᱟ? ᱦᱳᱭ᱾ ᱥᱩᱠᱨᱤ ᱡᱤᱞ ᱫᱚ, ᱮ ᱜᱚ, ᱵᱟᱢ ᱩᱛᱩᱭᱟ? ᱵᱟᱹᱧ ᱵᱟᱲᱟᱭᱟ ᱥᱮ᱾ ᱵᱟᱢ ᱵᱟᱲᱟᱭᱟ? ᱵᱟᱹᱧ ᱵᱟᱲᱟᱭᱟ᱾ ᱥᱩᱠᱨᱤ ᱡᱤᱞ ᱤᱧᱮᱢ ᱩᱛᱩ ᱦᱚᱪᱚᱧᱟ? ᱦᱳᱭ, ᱫᱩᱥᱮ, ᱫᱩᱥᱮ ᱠᱟᱹᱴᱤᱡ ᱪᱩᱞᱩᱝ᱾ ᱟᱫᱚ ᱛᱮᱦᱮᱧ ᱵᱚᱱ ᱯᱟᱨᱟᱵᱽ ᱧᱚᱜᱚᱜᱼᱟ ᱥᱮ ᱪᱮᱫ? ᱦᱳᱭ, ᱦᱳᱭ᱾ ᱦᱮᱸ? ᱯᱟᱨᱟᱵᱽ ᱧᱚᱜᱚᱜᱼᱟ ᱵᱚᱱ᱾ ᱯᱟᱨᱟᱵᱽ ᱧᱚᱜᱚᱜᱼᱟ ᱵᱚᱱ᱾ ᱦᱳᱭ᱾ ᱮ ᱵᱟ, ᱫᱩᱲᱩᱵ, ᱫᱩᱲᱩᱵ ᱞᱮᱱ ᱢᱮ᱾ ᱦᱳᱭ, ᱦᱳᱭ᱾ ᱮ ᱵᱟ, ᱠᱷᱟᱨᱟᱯ ᱟᱞᱚᱢ ᱢᱚᱱᱮᱭᱟ, ᱢᱤᱫᱴᱟᱝ ᱠᱟᱛᱷᱟᱧ ᱞᱟᱹᱭᱟ, ᱦᱳᱭ᱾ ᱦᱚᱸ, ᱦᱚᱸ᱾ ᱟᱨ ᱵᱟᱹᱦᱩ ᱡᱮ ᱚᱱᱮ ᱦᱟᱺᱰᱤ ᱵᱟᱭ ᱦᱟᱹᱨ ᱞᱮᱫ, ᱦᱚᱸ᱾ ᱚᱱᱟ ᱢᱟ ᱡᱚᱡᱚ ᱟᱠᱟᱱᱟ᱾ ᱦᱮᱸ᱾ ᱥᱟᱞᱟ, ᱟᱹᱰᱤ ᱡᱳᱨ ᱠᱟᱞᱚᱭᱮᱱᱟ ᱛᱚ᱾ ᱠᱟᱹᱴᱤᱡ ᱤᱧ ᱪᱟᱠᱟ ᱧᱚᱜ ᱠᱮᱜᱼᱟ ᱥᱮ, ᱚᱱᱟ ᱡᱷᱟᱨ ᱛᱮᱫ ᱡᱚᱡᱚ ᱪᱟᱵᱟ ᱟᱠᱟᱱᱟ᱾ ᱤᱥᱤ, ᱛᱚᱵᱮ ᱠᱷᱟᱱ ᱪᱮᱫ ᱪᱤᱠᱟᱹ ᱦᱩᱭᱩᱜᱼᱟ? ᱦᱟᱺᱰᱤ ᱡᱚᱡᱚᱭᱮᱱᱟ᱾ ᱦᱳᱭ, ᱟᱫᱚ ᱱᱟᱥᱮᱱᱟᱜ ᱤᱧ ᱪᱟᱠᱷᱟ ᱞᱮᱜᱼᱟ᱾ ᱦᱟᱺᱰᱤ ᱡᱚᱡᱚᱭᱮᱱᱟ? ᱛᱟᱞᱟ ᱵᱟᱹᱴᱤ ᱜᱟᱱ ᱟᱫᱚ᱾ ᱡᱚᱡᱚ ᱦᱟᱺᱰᱤ ᱧᱩ ᱠᱟᱛᱮᱢ ᱜᱩᱲᱫᱟᱹᱣ ᱟᱠᱟᱱᱟ? ᱦᱳᱭ, ᱦᱳᱭ, ᱦᱳᱭ᱾ ᱤᱥᱤ, ᱪᱮᱫ ᱪᱤᱠᱟᱹ ᱦᱩᱭᱩᱜᱼᱟ ᱛᱚᱵᱮ? ᱪᱮᱫ ᱪᱤᱠᱟᱹ ᱦᱩᱭᱩᱜᱼᱟ ᱢᱟᱥᱮ? ᱦᱮᱸ? ᱟᱫᱚ ᱦᱟᱱᱮ ᱪᱮᱛᱟᱱ ᱴᱚᱞᱟ ᱠᱷᱚᱱ ᱦᱟᱱᱟ ᱵᱮᱨᱮᱞ ᱫᱟᱜ ᱠᱚᱜᱮ ᱞᱟᱝ ᱟᱹᱜᱩᱭᱟ᱾ ᱵᱮᱨᱮᱞ ᱫᱟᱜ ᱵᱟᱝ? ᱦᱳᱭ᱾ ᱚᱱᱟ ᱨᱮᱦᱚᱸ ᱞᱟᱝ ᱪᱚᱰᱚᱨ ᱧᱚᱜᱟ᱾ ᱦᱳᱭ, ᱚᱱᱟ ᱨᱮᱦᱚᱸ ᱟᱫᱚ᱾ ᱟᱨ ᱡᱚᱡᱚᱣᱟᱜ ᱦᱚᱸ ᱪᱚᱰᱚᱨ ᱡᱚᱠᱷᱚᱱ ᱵᱟᱠᱷᱮᱲ ᱢᱮᱥᱟᱭᱟᱞᱟᱝ, ᱵᱩᱡᱷᱟᱹᱣ? ᱜᱟᱱᱚᱜ ᱜᱮᱭᱟ᱾ ᱦᱮᱸ, ᱡᱚᱡᱚ ᱧᱚᱜ ᱟᱠᱟᱱᱟ᱾ ᱦᱚᱸ᱾ ᱱᱤᱭᱟᱹ ᱫᱷᱟᱣ ᱫᱚ ᱡᱚᱡᱚᱣᱟᱜ ᱛᱮᱜᱮ ᱥᱩᱢᱟᱹᱱ ᱠᱚᱜ ᱛᱟᱵᱚᱱ ᱯᱮ᱾ ᱦᱳᱭ᱾ ᱥᱮ ᱵᱟᱝ? ᱡᱟᱦᱟᱸ ᱜᱮᱠᱚ ᱛᱟᱦᱮᱸ ᱠᱚᱜ ᱟᱫᱚ᱾ ᱦᱳᱭ᱾ ᱟᱞᱚᱯᱮ ᱟᱹᱲᱤᱥᱚᱜᱼᱟ᱾ ᱟᱞᱚᱯᱮ ᱟᱹᱲᱤᱥᱚᱜᱼᱟ᱾ ᱫᱩᱥᱨᱟᱹ ᱫᱷᱟᱣ ᱨᱮ ᱥᱤᱵᱤᱞ ᱦᱟᱺᱰᱤ ᱞᱤᱧ ᱮᱢᱟ᱾ ᱦᱮᱸ, ᱯᱩᱨᱟᱹ᱾ ᱦᱮᱸ? ᱪᱤᱱᱤ ᱞᱮᱠᱟᱱᱟᱜ᱾ ᱦᱳᱭ᱾ ᱦᱮᱸ᱾ ᱛᱚᱵᱮ ᱴᱷᱤᱠ ᱜᱮᱭᱟ ᱛᱚᱵᱮ᱾ ᱦᱚᱸ, ᱫᱩ᱾ ᱞᱚᱜᱚᱱ ᱦᱤᱡᱩᱜ ᱢᱮ᱾ ᱟᱢ ᱫᱚ ᱛᱚᱵᱮ ᱫᱩ ᱚᱱᱟ ᱵᱮᱨᱮᱞ ᱫᱟᱜ ᱧᱮᱞ ᱟᱹᱜᱩᱭ ᱢᱮ᱾ ᱦᱚᱸ, ᱦᱚᱸ, ᱫᱩᱧ ᱪᱟᱞᱟᱜ ᱠᱟᱹᱱᱟᱹᱧ᱾ ᱦᱮᱸ᱾ ᱦᱚᱸ᱾ ᱮ ᱜᱚ, ᱦᱤᱡᱩᱜ ᱢᱮ ᱞᱚᱜᱚᱱ᱾ ᱦᱳᱭ, ᱦᱳᱭ, ᱪᱚᱞᱚ, ᱪᱚᱞᱚ, ᱵᱚᱞᱚᱱ ᱢᱮ, ᱪᱟᱞᱟᱜ ᱠᱟᱱᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ᱾ ᱜᱚᱝᱠᱮ, ᱮ ᱜᱚᱝᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱚᱠᱚᱭ, ᱯᱚᱨᱟᱱ ᱥᱮ ᱚᱠᱚᱭ? ᱵᱟᱝ, ᱟᱹᱞᱤᱧ ᱫᱚ ᱟᱹᱵᱤᱱ ᱯᱮᱲᱟ ᱦᱚᱲ ᱠᱚᱫᱚ ᱪᱤᱱᱦᱟᱹᱯ ᱵᱟᱝ ᱠᱟᱱᱟᱞᱤᱧ᱾ ᱵᱟᱝ, ᱤᱧ ᱢᱟᱢᱟ ᱦᱚᱯᱚᱱ ᱠᱟᱱᱟᱢ ᱥᱮ? ᱵᱟᱝ᱾ ᱟᱫᱚ ᱛᱚ ᱱᱚᱝᱠᱟ ᱜᱮ? ᱱᱚᱝᱠᱟ ᱜᱮᱞᱤᱧ ᱦᱮᱡ ᱟᱠᱟᱱᱟ᱾ ᱟᱪᱪᱷᱟ, ᱪᱮᱫ ᱞᱟᱹᱠᱛᱤ ᱢᱟᱥᱮ ᱞᱟᱹᱭ ᱵᱤᱱ ᱛᱚ? ᱞᱟᱹᱠᱛᱤ ᱫᱚ ᱦᱩᱭᱩᱜ ᱠᱟᱱᱟ, ᱢᱤᱫᱴᱤᱡ ᱟᱹᱞᱤᱧ ᱦᱚᱲ ᱞᱤᱧ ᱯᱟᱸᱡᱟᱭ ᱠᱟᱱᱟ᱾ ᱟᱪᱪᱷᱟ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ᱾ ᱦᱳᱭ, ᱦᱳᱭ᱾ ᱟᱪᱪᱷᱟ, ᱞᱚᱴᱟ ᱫᱟᱜ ᱠᱚ ᱩᱰᱩᱠ ᱞᱤᱧ ᱞᱟᱹᱭ ᱟᱠᱚᱣᱟ? ᱵᱟᱝ, ᱞᱚᱴᱟ ᱫᱟᱜ ᱠᱚᱫᱚ ᱩᱰᱩᱠ ᱫᱚ ᱵᱟᱝᱟ᱾ ᱵᱟᱝᱟ᱾ ᱟᱪᱪᱷᱟ᱾ ᱦᱚᱲ ᱢᱟᱱᱮ ᱚᱠᱟ ᱞᱮᱠᱟᱱᱟᱭ ᱥᱮ ᱚᱠᱟ ᱞᱮᱠᱟᱭ ᱧᱮᱞᱚᱜᱼᱟ? ᱚᱠᱟ ᱞᱮᱠᱟ ᱧᱮᱞᱚᱜ ᱫᱚ ᱵᱟᱝ᱾ ᱦᱮᱸᱫᱮ, ᱦᱮᱸᱫᱮ ᱜᱮ᱾ ᱟᱸᱡᱚᱢ ᱵᱤᱱ ᱜᱚᱝᱠᱮ᱾ ᱦᱮᱸ᱾ ᱟᱯᱮ ᱱᱚᱣᱟ ᱴᱚᱞᱟ ᱠᱚᱨᱮ, ᱦᱮᱸ᱾ ᱵᱟᱹᱦᱩ ᱠᱩᱲᱤ ᱠᱚ ᱡᱟᱶᱟᱭ ᱠᱟᱱᱟ ᱠᱤ? ᱵᱟᱹᱦᱩ ᱠᱩᱲᱤ ᱠᱚ ᱡᱟᱶᱟᱭ ᱟᱠᱟᱱᱟ? ᱦᱳᱭ᱾ ᱜᱚᱝᱠᱮ, ᱟᱹᱵᱤᱱᱟᱜ ᱵᱚᱦᱚᱜ ᱴᱷᱤᱠ ᱜᱮᱭᱟ ᱛᱚ? ᱚ, ᱴᱷᱤᱠ ᱜᱮᱭᱟᱞᱤᱧ᱾ ᱴᱷᱤᱠ ᱠᱷᱟᱹᱛᱤᱨ ᱢᱤᱫᱴᱤᱡ ᱰᱟᱺᱜᱩᱣᱟᱹ ᱠᱩᱲᱤ ᱠᱚ ᱡᱟᱶᱟᱭᱟ᱾ ᱵᱟᱹᱦᱩ ᱠᱩᱲᱤ ᱫᱚ ᱩᱱᱠᱩ ᱫᱚ ᱚᱲᱟᱜ ᱨᱮᱠᱚ ᱛᱟᱦᱮᱱᱟ᱾ ᱦᱳᱭ, ᱱᱚᱣᱟ ᱫᱚ ᱵᱩᱡᱷᱟᱹᱣᱮᱫᱼᱟ ᱞᱤᱧ ᱡᱮ᱾ ᱦᱮᱸ᱾ ᱢᱮᱱᱠᱷᱟᱱ ᱩᱱᱤ ᱫᱚ ᱵᱟᱹᱦᱩ ᱠᱩᱲᱤ ᱠᱟᱱᱟᱭ᱾ ᱟᱪᱪᱷᱟ᱾ ᱯᱟᱞᱮ ᱟᱯᱮ ᱴᱚᱞᱟ ᱨᱮ ᱥᱟᱸᱜᱟ ᱠᱟᱱᱟᱭ ᱠᱤ? ᱟᱪᱪᱷᱟ, ᱟᱞᱮ ᱴᱚᱞᱟ ᱨᱮ ᱵᱟᱝ? ᱦᱳᱭ᱾ ᱥᱮ ᱚᱠᱟ ᱠᱚᱨᱮ ᱢᱮᱱᱟᱭᱟ ᱟᱯᱮ ᱴᱚᱞᱟ ᱨᱮ? ᱚᱱᱠᱟ ᱠᱟᱛᱷᱟ ᱢᱟ ᱵᱟᱹᱞᱤᱧ ᱞᱟᱹᱭ ᱫᱟ᱾ ᱵᱟᱝᱟ, ᱟᱞᱮ ᱴᱚᱞᱟ ᱨᱮᱫᱚ ᱵᱟᱹᱦᱩ ᱠᱩᱲᱤ ᱫᱚ ᱵᱟᱝᱟ᱾ ᱦᱟᱯᱮ, ᱦᱟᱯᱮ, ᱮᱨᱟ ᱛᱟᱹᱞᱤᱧ ᱠᱩᱞᱤ ᱧᱚᱜ ᱜᱮᱭᱟ ᱠᱟᱹᱴᱤᱡ, ᱦᱮᱸ? ᱯᱟᱞᱮ ᱟᱡ ᱮ ᱡᱚᱴᱟᱣ ᱵᱟᱲᱟᱜ ᱠᱟᱱᱟ, ᱚᱠᱚᱭ ᱠᱚ ᱡᱩᱫᱤ ᱵᱟᱲᱟᱭ ᱠᱟᱜ ᱠᱷᱟᱱ᱾ ᱦᱳᱭ, ᱦᱳᱭ, ᱦᱳᱭ᱾ ᱦᱮᱸ? ᱦᱚᱦᱚᱣᱟᱭ ᱵᱤᱱ ᱥᱮ᱾ ᱦᱳᱭ ᱠᱟᱱᱟᱞᱤᱧ, ᱦᱮᱸ? ᱦᱳᱭ, ᱦᱳᱭ᱾ ᱮ ᱜᱚ! ᱚᱠᱟ ᱥᱮᱱᱮ ᱪᱟᱞᱟᱣᱮᱱᱟ? ᱱᱚᱛᱮ ᱨᱮᱜᱮ ᱛᱟᱦᱮᱸ ᱠᱟᱱᱟᱭ᱾ ᱞᱚᱜᱚᱱ ᱫᱷᱟᱨᱟ ᱦᱚᱦᱚᱭ ᱢᱮ᱾ ᱮ ᱜᱚ, ᱫᱮᱞᱟ ᱥᱮ, ᱫᱮᱞᱟ ᱥᱮ ᱠᱟᱹᱴᱤᱡ ᱦᱤᱡᱩᱜ ᱢᱮᱥᱮ᱾ ᱫᱮ, ᱫᱮ, ᱱᱚᱛᱮ ᱠᱟᱹᱴᱤᱡ ᱦᱮᱡ ᱞᱮᱱ᱾ ᱵᱩᱡᱷᱟᱹᱣ ᱥᱮ ᱵᱟᱝ? ᱦᱮᱸ? ᱵᱩᱡᱷᱟᱹᱣ᱾ ᱪᱮᱫ ᱠᱷᱟᱹᱛᱤᱨ ᱤᱧ ᱦᱚᱦᱚ ᱢᱮᱭᱟ ᱵᱟᱲᱟᱭ? ᱵᱟᱝᱟ᱾ ᱠᱟᱛᱷᱟ ᱫᱚ ᱦᱩᱭᱩᱜ ᱠᱟᱱᱟ, ᱱᱩᱭ ᱡᱮ ᱜᱚᱝᱠᱮ ᱵᱟᱝᱟ, ᱱᱩᱜᱼᱩ ᱱᱩᱭ ᱜᱚᱝᱠᱮ ᱪᱮᱛᱟ ᱚᱠᱚᱭ ᱛᱟᱨᱮ ᱯᱟᱱᱛᱮ ᱠᱟᱱᱟᱭ ᱥᱮ ᱪᱮᱫ ᱡᱟᱭᱦᱳᱠ, ᱵᱟᱹᱦᱩ ᱠᱩᱲᱤ ᱚᱠᱚᱭ ᱛᱟᱨ ᱱᱚᱛᱮ ᱟᱵᱚ ᱟᱹᱛᱩ ᱨᱮ ᱡᱟᱶᱟᱭ ᱟᱠᱟᱱᱟᱭ ᱞᱟᱹᱭᱮᱫ᱾ ᱟᱫᱚ ᱚᱠᱚᱭᱮᱢ ᱧᱮᱞ ᱵᱟᱲᱟ ᱟᱠᱟᱫ ᱠᱚᱣᱟ, ᱚᱠᱚᱭ ᱵᱟᱹᱦᱩ ᱠᱩᱲᱤ ᱱᱚᱛᱮ ᱨᱮᱠᱚ ᱡᱟᱶᱟᱭ ᱟᱠᱟᱱᱟ? ᱵᱟᱹᱦᱩ ᱠᱩᱲᱤ? ᱦᱳᱭ᱾ ᱵᱟᱝᱟ, ᱵᱟᱝᱟ, ᱟᱵᱚ ᱟᱹᱛᱩ ᱨᱮᱫᱚ ᱚᱠᱚᱭ ᱵᱟᱝᱟ, ᱡᱟᱶᱟᱭ ᱟᱠᱟᱱᱟ? ᱪᱮᱫ ᱞᱮᱠᱟ ᱜᱚᱝᱠᱮ? ᱵᱟᱹᱦᱩ ᱠᱚ ᱵᱟᱹᱱᱩᱜ ᱠᱚᱣᱟ, ᱯᱟᱞᱮᱧ ᱞᱟᱹᱭ ᱠᱮᱜᱼᱟ, ᱵᱟᱹᱦᱩ ᱠᱩᱲᱤ, ᱰᱟᱺᱜᱩᱣᱟᱹ ᱠᱩᱲᱤ ᱠᱚ ᱡᱟᱶᱟᱭ ᱟᱠᱟᱱᱟ, ᱵᱟᱹᱦᱩ ᱠᱩᱲᱤ ᱠᱚᱫᱚ ᱵᱟᱝ᱾ ᱟᱹᱞᱤᱧ ᱡᱮ ᱱᱩᱭ ᱵᱟᱹᱦᱩ ᱞᱤᱧ ᱟᱹᱜᱩ ᱠᱮᱫᱮᱭᱟ, ᱱᱩᱭ ᱛᱤᱱᱟᱹᱜ ᱫᱤᱱ? ᱡᱟᱹᱥᱛᱤ ᱵᱟᱝ, 6 ᱪᱟᱸᱫᱚ ᱦᱩᱭ ᱟᱠᱟᱱᱟ᱾ ᱰᱟᱺᱜᱩᱣᱟᱹ ᱜᱮ ᱟᱹᱞᱤᱧ ᱦᱚᱸᱞᱤᱧ ᱟᱹᱜᱩ ᱠᱮᱫᱮᱭᱟ, ᱵᱩᱡᱷᱟᱹᱣ ᱥᱮ? ᱱᱚᱜᱼᱚᱭ ᱱᱚᱝᱠᱟ ᱜᱮ ᱡᱷᱚᱛᱚ ᱦᱚᱲ ᱜᱮ ᱰᱟᱺᱜᱩᱣᱟᱹ ᱠᱩᱲᱤ ᱜᱮᱠᱚ ᱵᱟᱯᱞᱟᱜᱼᱟ᱾ ᱟᱨ ᱪᱮᱫ ᱢᱟ, ᱟᱫᱚ ᱵᱟᱹᱱᱩᱜ ᱠᱚᱣᱟ, ᱟᱫᱚ ᱨᱩᱣᱟᱹᱲ ᱡᱚᱝᱟᱜ ᱵᱤᱱ᱾ ᱵᱩᱡᱷᱟᱹᱣ ᱥᱮ ᱜᱚᱝᱠᱮ? ᱦᱮᱸ᱾ ᱟᱹᱞᱤᱧᱤᱡ ᱟᱹᱵᱤᱱ ᱚᱠᱚᱭ ᱯᱟᱸᱡᱟᱭᱮ ᱠᱟᱱ ᱛᱟᱦᱮᱸᱫ ᱫᱚᱞᱤᱧ, ᱦᱮᱸ᱾ ᱵᱟᱹᱦᱩ ᱠᱩᱲᱤ, ᱦᱮᱸ᱾ ᱟᱹᱞᱤᱧ ᱫᱚ ᱧᱟᱢ ᱦᱩᱭ ᱠᱟᱫᱮᱭᱟ ᱞᱤᱧ᱾ ᱮ ᱜᱚᱝᱠᱮ, ᱫᱩᱥᱨᱟᱹ ᱞᱟᱹᱭ ᱵᱤᱱ ᱥᱮ, ᱪᱤᱠᱟᱹ ᱠᱮᱫᱮᱭᱟ ᱵᱤᱱ? ᱟᱹᱞᱤᱧ ᱚᱠᱚᱭ ᱵᱟᱹᱦᱩ ᱠᱩᱲᱤ ᱯᱟᱸᱡᱟᱭᱮ ᱠᱟᱱᱟᱞᱤᱧ, ᱦᱮᱸ᱾ ᱩᱱ ᱫᱚᱞᱤᱧ ᱧᱟᱢ ᱦᱩᱭ ᱠᱟᱫᱮᱭᱟ᱾ ᱧᱟᱢ ᱦᱩᱭ ᱠᱮᱫᱮᱭᱟ ᱵᱤᱱ? ᱦᱳᱭ᱾ ᱜᱚᱝᱠᱮ, ᱱᱤᱛ ᱜᱮᱵᱤᱱ ᱞᱟᱹᱭᱮᱫ ᱛᱟᱦᱮᱸᱫ ᱫᱚ ᱵᱟᱹᱦᱩ ᱠᱩᱲᱤ ᱟᱫ ᱟᱠᱟᱱᱟ, ᱱᱚᱛᱮ ᱨᱮ ᱡᱟᱶᱟᱭ ᱟᱠᱟᱱᱟᱭ ᱠᱤ? ᱱᱤᱛ ᱜᱮᱵᱤᱱ ᱞᱟᱹᱭᱮᱫ ᱵᱤᱱ ᱧᱟᱢ ᱠᱮᱫ, ᱯᱟᱜᱽᱞᱟ ᱜᱮᱭᱟ ᱵᱤᱱ? ᱯᱟᱜᱽᱞᱟ ᱫᱚ ᱵᱟᱝ᱾ ᱯᱟᱜᱽᱞᱟ ᱜᱮᱭᱟ ᱵᱤᱱ? ᱵᱟᱝ, ᱟᱹᱞᱤᱧ ᱫᱚ ᱧᱟᱢ ᱦᱩᱭ ᱠᱟᱫᱮᱭᱟ ᱞᱤᱧ᱾ ᱚᱠᱟ ᱞᱮᱠᱟᱱ ᱠᱟᱛᱷᱟ? ᱯᱟᱜᱽᱞᱟᱭᱮᱱᱟ ᱵᱤᱱ ᱥᱮ ᱪᱮᱫ? ᱱᱤᱛ ᱢᱟᱲᱟᱝ ᱨᱮᱵᱤᱱ ᱞᱟᱹᱭᱮᱫ ᱛᱟᱦᱮᱸᱫ, ᱟᱨ ᱠᱟᱹᱡ ᱢᱟᱲᱟᱝ ᱨᱮ, ᱵᱟᱹᱦᱩ ᱠᱩᱲᱤ ᱞᱤᱧ ᱯᱟᱸᱡᱟᱭᱮ ᱠᱟᱱᱟ᱾ ᱱᱤᱛᱚᱜ ᱜᱮᱵᱤᱱ ᱞᱟᱹᱭᱮᱫ ᱵᱤᱱ ᱧᱟᱢ ᱠᱮᱫᱮᱭᱟ᱾ ᱱᱤᱛ ᱟᱹᱵᱤᱱ ᱢᱟ ᱮᱱᱟᱝ ᱠᱷᱚᱱ ᱱᱚᱸᱰᱮ ᱵᱤᱱ ᱫᱩᱲᱩᱵ ᱟᱠᱟᱱᱟ, ᱧᱟᱢ ᱠᱮᱫᱮᱭᱟ ᱵᱤᱱ ᱪᱤᱠᱟᱹ ᱠᱩᱠᱢᱩ ᱛᱮ? ᱵᱟᱝᱟ, ᱦᱮᱸ? ᱥᱚᱛᱮ ᱛᱮᱜᱮ ᱫᱩᱲᱩᱵ ᱠᱟᱛᱮ ᱜᱮᱞᱤᱧ ᱧᱟᱢ ᱦᱩᱭ ᱠᱟᱫᱮᱭᱟ᱾ ᱯᱟᱜᱽᱞᱟ ᱪᱟᱵᱟᱭᱮᱱᱟ᱾ ᱵᱩᱡᱷᱟᱹᱣ ᱥᱮ ᱜᱚᱝᱠᱮ? ᱦᱮᱸ᱾ ᱟᱞᱚᱵᱤᱱ ᱨᱟᱜᱟ᱾ ᱦᱮᱸ᱾ ᱯᱟᱜᱽᱞᱟ ᱪᱟᱵᱟᱭᱮᱱ ᱠᱟᱱᱟ ᱵᱤᱱ᱾ ᱯᱟᱜᱽᱞᱟ ᱠᱟᱛᱷᱟ ᱫᱚ ᱵᱟᱝᱟ᱾ ᱛᱚᱵᱮ? ᱚᱠᱟ ᱥᱚᱛᱚ ᱠᱟᱛᱷᱟ, ᱦᱮᱸ᱾ ᱚᱠᱟ ᱴᱷᱤᱠ ᱠᱟᱛᱷᱟ, ᱦᱮᱸ᱾ ᱱᱚᱣᱟ ᱜᱮᱞᱤᱧ ᱞᱟᱹᱭᱟᱵᱤᱱ᱾ ᱢᱟ, ᱫᱮᱠᱷᱟᱣᱟᱹᱧ ᱵᱤᱱ ᱛᱚᱵᱮ᱾ ᱩᱠᱩᱨᱤ, ᱩᱠᱩᱨᱤ, ᱫᱮᱠᱷᱟᱣᱟᱹᱧ ᱵᱤᱱ, ᱚᱠᱟᱨᱮᱵᱤᱱ ᱧᱟᱢ ᱠᱮᱫᱟ? ᱫᱮᱠᱷᱟᱣ? ᱦᱳᱭ᱾ ᱫᱮᱠᱷᱟᱣ ᱫᱚ ᱵᱟᱝᱟ᱾ ᱦᱮᱸ᱾ ᱤᱫᱤ ᱛᱚᱨᱟᱭᱟᱞᱤᱧ᱾ ᱢᱟᱥᱮ ᱤᱫᱤ ᱵᱤᱱ᱾ ᱚᱠᱟᱨᱮᱵᱤᱱ ᱧᱟᱢ ᱠᱮᱫᱮᱭᱟ? ᱠᱟᱹᱴᱤᱡ ᱞᱤᱧ ᱧᱮᱞᱮᱭᱟ, ᱚᱠᱟᱨᱮ? ᱢᱟ, ᱤᱫᱤ ᱵᱤᱱ᱾ ᱤᱫᱤᱭᱟᱞᱤᱧ ᱛᱚ? ᱦᱮᱸ᱾ ᱢᱟᱥᱮ, ᱢᱟᱥᱮ᱾ ᱵᱟᱝ, ᱤᱫᱤᱭᱟᱞᱤᱧ ᱛᱚ? ᱦᱳᱭ, ᱤᱫᱤ ᱵᱤᱱ ᱫᱚ᱾ ᱧᱮᱞᱮᱭᱟᱞᱤᱧ ᱚᱠᱟ ᱞᱮᱠᱟᱱᱤᱡ ᱠᱟᱱᱟ᱾ ᱤᱫᱤ ᱠᱟᱱᱟᱞᱤᱧ᱾ ᱦᱟᱯᱮ, ᱜᱚᱝᱠᱮ, ᱜᱚᱝᱠᱮ, ᱦᱮᱡ ᱞᱮᱱ ᱵᱤᱱ, ᱦᱮᱡ ᱞᱮᱱ ᱵᱤᱱ᱾ ᱪᱮᱫᱟᱜ? ᱟᱹᱞᱤᱧ ᱱᱚᱛᱮ ᱦᱤᱡᱩᱜ ᱵᱤᱱ᱾ ᱤᱫᱤ ᱠᱟᱱ ᱫᱚᱞᱤᱧ᱾ ᱟᱪᱪᱷᱟ, ᱟᱹᱵᱤᱱ ᱵᱤᱱ ᱯᱟᱜᱽᱞᱟ ᱟᱠᱟᱱᱟ᱾ ᱯᱟᱜᱽᱞᱟ ᱫᱚ ᱵᱟᱝᱟ, ᱩᱱᱤ ᱜᱮᱞᱤᱧ ᱯᱟᱸᱡᱟᱭ ᱠᱟᱱ ᱛᱟᱦᱮᱸᱫ᱾ ᱟᱹᱵᱤᱱᱤᱡ ᱵᱟᱹᱦᱩ ᱯᱟᱸᱡᱟ ᱯᱟᱸᱡᱟ ᱛᱮ ᱢᱩᱴᱷᱟᱹᱱ ᱠᱚᱵᱤᱱ ᱦᱤᱲᱤᱧ ᱠᱮᱫ ᱛᱟᱭᱟ, ᱢᱩᱪᱟᱹᱫ ᱨᱮ ᱪᱚᱨᱚᱠ ᱵᱟᱹᱦᱩ ᱧᱮᱞᱛᱮ ᱟᱹᱞᱤᱧᱤᱡ ᱵᱟᱹᱦᱩ ᱵᱤᱱ ᱤᱫᱤᱭᱮ ᱠᱟᱱᱟ᱾ ᱱᱩᱭ ᱫᱚ ᱟᱹᱞᱤᱧᱤᱡ ᱮᱨᱟ ᱠᱟᱱᱟᱭ᱾ ᱦᱮᱸ? ᱟᱹᱞᱤᱧᱤᱡ ᱮᱨᱟ ᱠᱟᱱᱟᱭ, ᱮᱨᱟ᱾ ᱥᱟᱹᱨᱤ ᱵᱤᱱ ᱞᱟᱹᱭᱮᱫᱼᱟ? ᱥᱟᱹᱨᱤ᱾ ᱮ ᱜᱚ, ᱪᱮᱫ ᱱᱚᱣᱟ ᱫᱚ ᱥᱟᱹᱨᱤ ᱠᱟᱛᱷᱟ? ᱢᱟᱱᱮ ᱦᱮᱸ? ᱪᱮᱫ ᱢᱟᱱᱮ ᱢᱟᱱᱮ ᱠᱟᱱᱟ? ᱪᱮᱫ? ᱚᱠᱟ ᱥᱚᱛᱚ ᱠᱟᱛᱷᱟ ᱱᱚᱣᱟ ᱞᱟᱹᱭᱟᱭ ᱢᱮ᱾ ᱥᱟᱹᱨᱤ ᱠᱟᱛᱷᱟ ᱛᱚ᱾ ᱵᱟᱝᱟ, ᱵᱟᱝᱟ, ᱱᱩᱭ ᱫᱚ, ᱵᱟᱝᱟ᱾ ᱱᱩᱭ ᱴᱷᱮᱱ ᱯᱩᱭᱞᱩᱢ ᱡᱟᱶᱟᱭ ᱞᱮᱱ ᱛᱮ? ᱜᱚᱴᱟ ᱫᱚᱜᱚᱢᱟᱱ ᱦᱚᱪᱚᱭᱮᱫ ᱞᱮᱭᱟᱢ᱾ ᱢᱟᱥᱮ, ᱢᱟᱥᱮ ᱞᱟᱹᱭ ᱜᱚᱫ ᱢᱮ ᱥᱟᱹᱨᱤ᱾ ᱵᱟᱝᱟ, ᱢᱟᱱᱮ, ᱦᱮᱸ᱾ ᱚᱱᱟ ᱫᱚ ᱦᱮᱸ? ᱚᱱᱟ ᱫᱚ? ᱥᱟᱹᱨᱤ ᱞᱟᱹᱭ ᱢᱮ᱾ ᱚᱱᱟ ᱫᱚ ᱟᱸᱡᱚᱢ ᱵᱤᱱ ᱪᱮᱫ ᱠᱟᱱᱟ? ᱜᱚᱢᱠᱮ᱾ ᱦᱮᱸ᱾ ᱵᱟᱹᱵᱤᱱ ᱵᱤᱥᱣᱟᱥᱚᱜ ᱠᱟᱱᱟ ᱛᱚ? ᱦᱮᱸ᱾ ᱯᱨᱩᱯᱷ ᱤᱧ ᱫᱮᱠᱷᱟᱣ ᱟᱵᱤᱱᱟ᱾ ᱪᱮᱫ ᱢᱟᱥᱮ? ᱚᱱᱮ ᱧᱮᱞ ᱵᱤᱱ ᱟᱫᱷᱟᱨ ᱠᱟᱨᱰ᱾ ᱥᱟᱹᱨᱤ ᱜᱮᱛᱚ? ᱢᱮᱱᱫᱚ ᱛᱚᱵᱮ ᱥᱟᱹᱨᱤ ᱠᱟᱛᱷᱟ᱾ ᱱᱤᱛᱚᱜ ᱯᱟᱹᱛᱭᱟᱹᱣ ᱮᱱᱟ ᱵᱤᱱ ᱛᱚ? ᱢᱮᱱᱫᱚ ᱥᱟᱹᱨᱤ ᱠᱟᱛᱷᱟ ᱜᱮ᱾ ᱮ ᱜᱚ, ᱱᱚᱣᱟ ᱠᱟᱛᱷᱟ ᱫᱚ ᱪᱮᱫ ᱥᱟᱹᱨᱤ? ᱱᱚᱣᱟ ᱠᱟᱛᱷᱟ ᱫᱚ ᱪᱮᱫ ᱥᱟᱹᱨᱤ ᱜᱮᱭᱟ? ᱡᱚᱛᱚ ᱥᱟᱹᱨᱤ ᱠᱟᱛᱷᱟ ᱞᱟᱹᱭ ᱢᱮ᱾ ᱦᱚᱸ, ᱱᱚᱣᱟ ᱠᱟᱛᱷᱟ ᱥᱟᱹᱨᱤ ᱜᱮᱭᱟ᱾ ᱦᱮᱸ ᱵᱟ᱾ ᱦᱮᱸ᱾ ᱠᱟᱛᱷᱟ ᱪᱮᱫ ᱪᱤᱠᱟᱹ ᱟᱠᱟᱱᱟ ᱵᱟᱲᱟᱭᱟ? ᱦᱮᱸ, ᱢᱟᱥᱮ ᱞᱟᱹᱭ ᱜᱚᱫ ᱢᱮ᱾ ᱟᱫᱚ ᱠᱟᱛᱷᱟ ᱫᱚ ᱟᱹᱰᱤ ᱠᱷᱟᱨᱟᱯ ᱟᱠᱟᱱᱟ ᱵᱟ᱾ ᱦᱮᱸ? ᱠᱷᱟᱨᱟᱯ ᱟᱠᱟᱱᱟ᱾ ᱠᱷᱟᱨᱟᱯ ᱵᱚᱞᱮ? ᱠᱷᱟᱨᱟᱯ ᱢᱮᱱ ᱫᱚ, ᱟᱫᱚ ᱵᱟᱹᱦᱩ ᱫᱚ ᱟᱫᱚ ᱵᱟᱭ ᱛᱟᱦᱮᱱᱟ᱾ ᱚᱠᱟ ᱛᱮ ᱪᱟᱞᱟᱜᱼᱟ? ᱪᱟᱞᱟᱜᱼᱟᱭ ᱟᱡ ᱡᱟᱢᱟᱭ ᱚᱲᱟᱜ᱾ ᱡᱟᱢᱟᱭ ᱚᱲᱟᱜ? ᱦᱳᱭ᱾ ᱭᱟ ᱵᱟᱹᱵᱩ, ᱡᱟᱢᱟᱭ ᱚᱲᱟᱜ ᱢᱟ ᱱᱚᱰᱮ ᱥᱮ ᱪᱮᱫᱟᱜ? ᱦᱳᱭ ᱡᱮ, ᱟᱫᱚ ᱤᱧ ᱫᱚ ᱚᱨᱤᱡᱤᱱᱟᱞ ᱡᱟᱢᱟᱭ ᱫᱚ ᱵᱟᱝ ᱠᱟᱹᱱᱟᱹᱧ, ᱰᱩᱯᱞᱤᱠᱮᱴ ᱡᱟᱢᱟᱭ᱾ ᱟᱢ ᱫᱚ ᱰᱩᱯᱞᱤᱠᱮᱴ? ᱰᱩᱯᱞᱤᱠᱮᱴ ᱜᱤᱭᱟᱹᱧ, ᱟᱫᱚ ᱛᱮᱦᱮᱧ ᱩᱛᱟᱹᱨ ᱵᱟᱰᱟᱭᱮᱱᱟ ᱠᱟᱛᱷᱟ᱾ ᱟᱫᱷᱟᱨ ᱠᱟᱨᱰ ᱥᱟᱵ ᱠᱟᱛᱮ ᱱᱚᱜᱼᱚᱭ ᱱᱩᱭ ᱜᱚᱝᱠᱮ ᱦᱮᱡ ᱟᱠᱟᱱᱟ, ᱱᱩᱭ ᱫᱚ ᱚᱨᱤᱡᱤᱱᱟᱞ ᱡᱟᱢᱟᱭ ᱠᱟᱱᱟ᱾ ᱜᱚᱝᱠᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ᱾ ᱟᱸᱡᱚᱢ ᱵᱤᱱ᱾ ᱦᱮᱸ᱾ ᱱᱩᱭ ᱫᱚ ᱟᱹᱞᱤᱧᱤᱡ ᱮᱨᱟ ᱠᱟᱱᱟᱭ᱾ ᱦᱮᱸ᱾ ᱚᱱᱟ ᱛᱟᱹᱞᱤᱧ ᱟᱫᱷᱟᱨ ᱠᱟᱨᱰ᱾ ᱟᱨ ᱧᱮᱞ ᱵᱤᱱ᱾ ᱟᱹᱞᱤᱧ ᱢᱟ ᱢᱩᱨᱩᱠᱷ ᱦᱚᱲ ᱠᱟᱱᱟᱞᱤᱧ, ᱵᱟᱹᱞᱤᱧ ᱵᱟᱰᱟᱭ ᱫᱟᱲᱮᱭᱟᱜᱼᱟ᱾ ᱟᱫᱷᱟᱨ ᱠᱟᱨᱰ ᱨᱮ ᱡᱷᱚᱛᱚ ᱚᱞ ᱟᱠᱟᱱᱟ᱾ ᱦᱮᱸ᱾ ᱟᱪᱪᱷᱟ ᱜᱚᱝᱠᱮ, ᱢᱤᱫᱴᱟᱝ ᱠᱟᱛᱷᱟ ᱞᱤᱧ ᱞᱟᱹᱭᱟ, ᱡᱩᱫᱤ ᱵᱟᱹᱞᱤᱧ ᱪᱟᱞᱟᱣ ᱦᱚᱪᱚᱭᱟ, ᱪᱮᱫ ᱵᱤᱱ ᱪᱤᱠᱟᱹᱭᱟ? ᱱᱩᱭ ᱫᱚ ᱟᱹᱞᱤᱧᱤᱡ ᱮᱨᱟ ᱠᱟᱱᱟ, ᱚᱱᱟ ᱫᱚ ᱯᱨᱩᱯᱷ᱾ ᱦᱮᱸ᱾ ᱟᱨ ᱡᱩᱫᱤ ᱵᱟᱹᱵᱤᱱ ᱪᱟᱞᱟᱣ ᱦᱚᱪᱚᱭᱟ, ᱦᱮᱸ, ᱛᱚᱵᱮ ᱠᱷᱟᱱ ᱟᱞᱮ ᱟᱯᱮᱭᱟᱜ ᱱᱚᱣᱟ ᱯᱩᱞᱤᱥ ᱥᱴᱮᱥᱚᱱ ᱨᱮ, ᱦᱮᱸ, ᱢᱤᱫᱴᱤᱡ FIR ᱞᱤᱧ ᱮᱢᱟ᱾ ᱢᱮᱱᱫᱚ ᱟᱹᱞᱤᱧ ᱞᱤᱧ ᱡᱤᱦᱚᱞᱟ? ᱟᱯᱟ ᱦᱚᱯᱚᱱ ᱵᱤᱱ ᱡᱮᱞᱚᱜᱼᱟ᱾ ᱦᱟᱲᱟᱢ ᱦᱚᱲ ᱤᱫᱤ ᱠᱟᱛᱮ ᱪᱮᱫ ᱠᱚ ᱪᱤᱠᱟᱹᱭᱟ? ᱮ ᱵᱟ, ᱦᱮᱸ᱾ ᱯᱩᱞᱤᱥ ᱥᱴᱮᱥᱚᱱ ᱫᱚ ᱟᱫᱚ ᱡᱤᱦᱚᱞ ᱠᱚᱫᱚ ᱵᱟᱞᱟᱝ ᱥᱮᱱᱚᱜᱼᱟ᱾ ᱵᱟᱝ, ᱵᱟᱝ᱾ ᱦᱮᱸ? ᱤᱫᱤ ᱦᱚᱪᱚᱱᱚᱜᱼᱟ᱾ ᱤᱫᱤ ᱦᱚᱪᱚᱱᱚᱜᱼᱟ, ᱤᱫᱤ ᱦᱚᱪᱚᱱᱚᱜᱼᱟ᱾ ᱟᱸᱡᱚᱢ ᱵᱤᱱ ᱛᱚᱵᱮ ᱠᱷᱟᱱ᱾ ᱦᱮᱸ᱾ ᱤᱧ ᱫᱚ ᱤᱧᱤᱡ ᱮᱨᱟ ᱛᱤᱧ ᱤᱫᱤᱭᱮ ᱠᱟᱱᱟ, ᱦᱳᱭ᱾ ᱤᱫᱤ᱾ ᱟᱹᱵᱤᱱ ᱫᱚ ᱟᱯᱟ ᱦᱚᱯᱚᱱ ᱱᱟᱯᱟᱭ ᱨᱮᱜᱮ ᱛᱟᱦᱮᱸ ᱠᱚᱜ ᱵᱤᱱ᱾ ᱴᱷᱤᱠ ᱜᱮᱭᱟ᱾ ᱫᱮᱞᱟ ᱜᱚ᱾ ᱮ ᱜᱚ, ᱦᱟᱯᱮ, ᱦᱟᱯᱮ, ᱦᱟᱯᱮ᱾ ᱮ ᱜᱚ, ᱥᱩᱠᱨᱤ ᱡᱤᱞ ᱩᱛᱩ ᱠᱟᱹᱴᱤᱡ ᱡᱚᱢ ᱛᱟᱨᱟᱭ ᱢᱮ᱾ ᱵᱟᱝᱟ ᱜᱚ᱾ ᱵᱟᱹᱦᱩ᱾